ᱚᱱᱟ ᱜᱩᱨᱩ ᱜᱚᱢᱠᱮᱭᱟᱜ ᱚᱱᱟ ᱥᱮᱨᱮᱧ, ᱞᱟᱠᱪᱟᱨ ᱥᱮᱨᱮᱧ ᱢᱮᱱᱟᱜ ᱛᱟᱭᱟ᱾ ᱟᱥᱟᱢ ᱠᱷᱚᱱ ᱮᱦᱚᱵ ᱠᱟᱛᱮ ᱵᱟᱝᱞᱟ ᱵᱤᱦᱟᱨ ᱥᱮᱫ ᱛᱮ ᱩᱲᱤᱥᱥᱟ ᱦᱟᱹᱵᱤᱡ ᱫᱚ ᱢᱤᱫ ᱞᱮᱛᱟᱲ ᱜᱮ ᱟᱵᱚ ᱢᱮᱱᱟᱜ ᱵᱚᱱᱟ᱾ ᱚᱱᱮ ᱚᱱᱟ ᱠᱟᱛᱷᱟ, ᱚᱱᱟ ᱥᱮᱨᱮᱧ ᱠᱚ, ᱢᱟᱱᱮ ᱚᱠᱟ ᱞᱮᱠᱟᱱᱟᱜ ᱮᱢ ᱢᱮᱱᱟ, ᱚᱱᱟ ᱫᱚ ᱢᱟᱱᱛᱟᱨ ᱞᱮᱠᱟᱭ ᱠᱟᱹᱢᱤ ᱟᱠᱟᱫ ᱛᱟᱭᱟ ᱜᱩᱨᱩ ᱜᱚᱢᱠᱮᱭᱟᱜ᱾ ᱟᱨ ᱚᱱᱮ ᱚᱱᱟ ᱥᱟᱺᱜᱤᱧ ᱨᱮᱱ ᱦᱚᱲ ᱦᱚᱸ ᱚᱱᱟ ᱠᱚ ᱵᱟᱲᱟᱭ ᱠᱮᱫᱟ ᱠᱚ᱾ ᱵᱟᱲᱟᱭ ᱠᱟᱛᱮ ᱚᱱᱮ 77 ᱥᱟᱞ ᱨᱮ ᱱᱚᱰᱮ ᱠᱚ ᱵᱮᱱᱠᱩᱸᱫᱽᱨᱤ ᱰᱟᱹᱦᱤ ᱠᱚ ᱦᱮᱡ ᱮᱱᱟ ᱠᱚ᱾ ᱟᱨ ᱚᱱᱮ ᱵᱮᱱᱠᱩᱸᱫᱽᱨᱤ ᱨᱮᱱᱟᱜ ᱫᱩᱯᱲᱩᱵ ᱨᱮᱜᱮ ᱚᱱᱟ ᱜᱚᱴᱟ ᱞᱮᱱᱟ ᱡᱮ ᱟᱵᱚ ᱱᱚᱣᱟ ᱥᱟᱱᱛᱟᱲᱤ ᱯᱟᱹᱨᱥᱤ ᱤᱨᱟᱹᱞᱟᱱ ᱛᱷᱚᱠ ᱨᱮ ᱚᱱᱟ ᱵᱚᱱ ᱥᱮᱞᱮᱫ ᱦᱚᱪᱚᱭᱟ, ᱚᱥᱴᱚᱢ ᱛᱚᱯᱚᱥᱤᱞ ᱨᱮᱵᱚᱱ ᱥᱮᱞᱮᱫ ᱦᱚᱪᱚ, ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮᱵᱚᱱ ᱥᱮᱞᱮᱫ ᱦᱚᱪᱚᱭᱟ, 8 ᱥᱤᱰᱩᱞ ᱨᱮ ᱚᱱᱟ ᱵᱚᱱ ᱥᱮᱞᱮᱫ ᱦᱚᱪᱚᱭᱟ᱾ ᱚᱱᱟ 77 ᱥᱟᱞ ᱨᱮᱱᱟᱜ ᱢᱤᱫᱩᱱ ᱨᱮ ᱚᱱᱟ ᱜᱚᱴᱟ ᱞᱮᱱ ᱛᱟᱦᱮᱸᱫ᱾ ᱟᱨ ᱜᱚᱴᱟ ᱢᱟ ᱜᱚᱴᱟᱭᱮᱱ ᱜᱮ᱾ ᱟᱫᱚ ᱱᱤᱛ ᱟᱹᱰᱤ ᱦᱚᱲ ᱜᱮᱠᱚ ᱢᱮᱱᱟ ᱡᱮ ᱵᱟᱝᱟ, ᱱᱚᱣᱟ ᱯᱟᱹᱨᱥᱤ ᱞᱟᱲᱟᱣᱱᱟ ᱫᱚ ᱥᱮᱢᱞᱮᱫ ᱫᱚ ᱟᱹᱰᱤ ᱛᱟᱭᱚᱢ, ᱟᱹᱰᱤ ᱥᱟᱞᱠᱷᱟᱱ ᱢᱩᱨᱢᱩᱭ ᱤᱭᱟᱹ ᱠᱮᱫ ᱛᱮ, ᱩᱭᱦᱟᱹᱨ ᱠᱮᱫ ᱛᱮ ᱚᱱᱟ ᱦᱩᱭᱱᱟ, ᱢᱮᱱᱠᱷᱟᱱ ᱵᱟᱝᱟ, ᱚᱱᱟ ᱠᱚᱫᱚ ᱵᱟᱝᱟ᱾ ᱱᱚᱣᱟ 77 ᱥᱟᱞ ᱨᱮ ᱚᱱᱟ ᱵᱮᱱᱠᱩᱸᱫᱽᱨᱤ ᱰᱟᱹᱦᱤ ᱨᱮ ᱵᱷᱟᱨᱚᱛ ᱡᱟᱠᱟᱛ ᱥᱟᱱᱛᱟᱲ ᱢᱚᱦᱚᱞᱟᱜ ᱵᱮᱱᱟᱨ ᱨᱮ ᱚᱱᱟ ᱵᱮᱱᱟᱣ ᱞᱮᱱᱟ᱾ ᱵᱮᱱᱟᱣ ᱥᱩᱢᱩᱝ ᱫᱚ ᱵᱟᱝᱟ, ᱩᱱ ᱡᱚᱠᱷᱟᱜ ᱨᱮᱱ 77, 78, 79, ᱱᱚᱜᱼᱚᱭ ᱩᱱ ᱡᱚᱠᱷᱟᱜ ᱨᱮᱱ ᱡᱟᱦᱟᱸᱭ ᱯᱨᱚᱫᱷᱟᱱ ᱢᱚᱱᱛᱨᱤ ᱛᱟᱦᱮᱸ ᱞᱮᱱᱟᱭ, ᱢᱳᱨᱟᱨᱡᱤ ᱫᱮᱥᱟᱭ, ᱩᱱᱤ ᱦᱚᱸ ᱳᱯᱮᱱ ᱪᱤᱴᱷᱤ ᱠᱚ ᱚᱞ ᱟᱫᱮ ᱛᱟᱦᱮᱸᱫ, ᱠᱷᱳᱞᱟ ᱪᱤᱴᱷᱤ, ᱡᱮ ᱱᱚᱣᱟ ᱥᱟᱱᱛᱟᱲᱤ ᱯᱟᱹᱨᱥᱤ ᱚᱥᱴᱚᱢ ᱛᱚᱯᱚᱥᱤᱞ ᱨᱮ ᱥᱮᱞᱮᱫᱚᱜ ᱢᱟ᱾ ᱛᱟᱦᱞᱮ ᱵᱟᱰᱟᱭᱚᱜ ᱠᱟᱱᱟ ᱱᱚᱣᱟ, ᱚᱱᱟ ᱥᱮᱢᱞᱮᱫ ᱨᱮ ᱱᱚᱣᱟ ᱠᱟᱜᱚᱡᱽ ᱯᱚᱛᱨᱚ ᱠᱚ ᱠᱷᱚᱱ, ᱱᱚᱣᱟ ᱠᱚ ᱠᱷᱚᱱ ᱵᱟᱰᱟᱭᱚᱜ ᱠᱟᱱᱟ ᱡᱮ ᱥᱮᱢᱞᱮᱫ ᱟᱹᱰᱤ ᱟᱹᱰᱤ ᱢᱟᱲᱟᱝ ᱨᱮ ᱱᱚᱣᱟ ᱠᱚᱫᱚ ᱩᱭᱦᱟᱹᱨ ᱵᱷᱟᱵᱽᱱᱟ ᱟᱠᱟᱫᱟ᱾ ᱩᱱ ᱫᱚ ᱚᱠᱚᱭ ᱠᱚ ᱜᱚᱢᱠᱮ ᱠᱚ ᱛᱟᱦᱮᱸ ᱠᱟᱱᱟ? ᱩᱱ ᱫᱚ ᱜᱚᱢᱠᱮ ᱠᱚ ᱧᱩᱛᱩᱢ?